ᱪᱮᱫ ᱞᱮᱠᱟ, ᱮᱱᱟ ᱪᱮᱫ ᱞᱮᱠᱟ ᱵᱷᱤᱲ ᱠᱚ ᱛᱟᱦᱮᱸ ᱞᱮᱱᱟ? ᱟᱹᱰᱤ ᱥᱚᱠᱛᱚ ᱦᱮᱸ ᱥᱮ? ᱮᱱᱟ 10ᱴᱟ 11ᱴᱟ ᱜᱟᱱ᱾ ᱵᱟᱣᱩᱱᱰᱤ ᱦᱟᱴ ᱞᱮᱠᱟ ᱦᱮᱸ ᱥᱮ? ᱱᱚᱰᱮ ᱫᱚ ᱱᱟᱜ ᱛᱟᱵᱚᱱ ᱵᱟᱠᱚ ᱥᱟᱵ ᱠᱟᱱ ᱤᱫᱤ ᱛᱮ ᱱᱟᱜ ᱛᱟᱵᱚᱱ ᱱᱚᱝᱠᱟ ᱛᱮ ᱱᱟᱜ ᱢᱮᱱᱟᱜ ᱟᱠᱟᱜᱼᱟ ᱢᱮᱱ ᱨᱳᱰ᱾ ᱛᱚ ᱚᱱᱟ ᱢᱮᱱ ᱨᱳᱰ ᱪᱮᱛᱟᱱ ᱠᱚᱛᱮ ᱦᱚᱸ ᱱᱟᱜ ᱠᱚ ᱟᱹᱠᱷᱨᱤᱧᱮᱜᱼᱟ ᱠᱚ, ᱦᱟᱛᱟᱣᱮᱜᱼᱟ ᱠᱚ, ᱚᱱᱟ ᱠᱚᱨᱮ ᱟᱹᱰᱤ ᱥᱚᱠᱛᱚ ᱜᱮ ᱱᱟᱜ ᱵᱷᱤᱲ ᱛᱟᱵᱚᱱ᱾ ᱜᱚᱢᱠᱮ ᱞᱤᱧ ᱧᱟᱢ ᱠᱮᱫ ᱠᱤᱱᱟ, ᱱᱚᱰᱮ ᱜᱮ ᱦᱟᱛᱟᱣᱮᱜᱼᱟ᱾ ᱧᱮᱞᱮᱜᱼᱟ ᱵᱤᱱ, ᱦᱟᱛᱟᱣ ᱫᱚ ᱵᱟᱝ ᱜᱮ᱾ ᱱᱚᱜᱼᱚᱭ ᱛᱟᱵᱚᱱ ᱟᱹᱰᱤ ᱜᱟᱱ ᱱᱟᱜ ᱠᱤᱱ ᱮᱢ ᱟᱠᱟᱫ ᱞᱤᱧᱟ ᱱᱟᱹᱠᱤᱱ ᱜᱩᱲ᱾ ᱧᱮᱞ ᱫᱟᱲᱮᱭᱟᱜ ᱠᱟᱱ ᱜᱮᱭᱟ ᱯᱮ ᱱᱚᱣᱟ ᱟᱹᱰᱤ ᱜᱟᱱ, ᱛᱚ ᱩᱱᱟᱹᱜ ᱜᱟᱱ ᱫᱚ ᱵᱟᱵᱚ ᱪᱟᱠᱷᱟᱭᱟ, ᱵᱟᱠᱷᱟᱱ ᱢᱟᱫᱟ ᱠᱚ ᱧᱟᱢ ᱩᱛᱟᱹᱨ ᱞᱤᱧᱟ ᱱᱟᱜ᱾ ᱱᱮᱛᱟᱨ ᱡᱟᱹᱥᱛᱤ ᱩᱲᱤᱭᱟᱹ, ᱦᱤᱱᱫᱤ, ᱤᱝᱞᱤᱥ ᱠᱚᱛᱮ ᱠᱚ ᱯᱟᱲᱦᱟᱜᱼᱟ ᱪᱮ᱾ 65 ᱴᱟᱠᱟ ᱠᱤᱞᱳ᱾ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢᱮᱫ ᱵᱚᱱᱟᱹᱧ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨᱚᱜ ᱠᱟᱱᱟ ᱛᱟᱵᱚᱱ᱾ ᱱᱤᱛᱚᱜ ᱱᱟᱜ ᱥᱮᱱ ᱦᱩᱭᱩᱜ ᱠᱟᱱᱟ ᱵᱚᱦᱚᱲᱫᱟ ᱵᱟᱡᱟᱨ, ᱟᱨ ᱵᱟᱝ ᱫᱚ ᱱᱟᱜ ᱛᱟᱵᱚᱱ ᱵᱚᱦᱚᱲᱫᱟ ᱦᱟᱴ ᱦᱚᱸ ᱞᱟᱜᱟᱜᱼᱟ᱾ ᱚᱱᱟ ᱥᱟᱶᱛᱮ ᱛᱮᱦᱮᱧ ᱫᱚ ᱱᱟᱜ ᱨᱚᱵᱤᱵᱟᱨ ᱠᱟᱱᱟ᱾ ᱛᱚ ᱴᱷᱤᱠ ᱜᱮᱭᱟ, ᱧᱮᱞᱮᱫᱼᱟ ᱱᱟᱜ ᱟᱵᱚ ᱛᱤᱱᱟᱹᱜ ᱜᱟᱱ ᱠᱤᱨᱤᱧ ᱟᱹᱠᱷᱨᱤᱧ ᱥᱟᱢᱟᱱ ᱠᱚ ᱱᱟᱜ ᱠᱚ ᱟᱹᱜᱩᱭᱮᱫᱼᱟ, ᱚᱱᱟ ᱥᱟᱶᱛᱮ ᱛᱤᱱᱟᱹᱜ ᱜᱟᱱ ᱫᱤᱥᱚᱢ ᱠᱚᱲᱟ ᱠᱚ ᱱᱟᱜ ᱠᱚ ᱦᱮᱡ ᱡᱟᱨᱣᱟᱜ ᱠᱟᱱᱟ ᱦᱟᱛᱟᱣ ᱵᱟᱠᱷᱨᱟ ᱛᱮ᱾ ᱵᱟᱲᱟᱭ ᱟᱠᱟᱫ ᱜᱮᱭᱟ ᱵᱚᱱ ᱱᱤᱛᱚᱜ ᱵᱚᱱ ᱟᱹᱰᱤ ᱥᱩᱨ ᱫᱤᱱ ᱨᱮᱜᱮ ᱛᱟᱵᱚᱱ ᱢᱮᱱ ᱫᱚ ᱱᱟᱜ ᱛᱟᱵᱚᱱ ᱟᱹᱰᱤ ᱥᱟᱴᱟᱣ ᱛᱮᱫ ᱜᱮ ᱢᱮᱱᱟᱜ ᱟᱠᱟᱫ ᱱᱤᱛᱚᱜ ᱥᱟᱠᱨᱟᱛ ᱯᱚᱨᱚᱵᱽ᱾ ᱛᱚ ᱚᱱᱟ ᱩᱯᱚᱞᱚᱠᱠᱷᱮ ᱜᱮ ᱪᱮᱫ ᱞᱮᱠᱟ ᱱᱟᱜ ᱫᱤᱥᱚᱢ ᱦᱚᱲ ᱠᱷᱚᱱᱟᱜ ᱠᱚ ᱦᱤᱡᱩᱜ ᱠᱟᱱᱟ ᱟᱨ ᱪᱮᱫ ᱪᱮᱫ ᱥᱟᱢᱟᱱ ᱠᱚ ᱱᱟᱜ ᱠᱚ ᱟᱹᱜᱩᱭᱮᱫᱼᱟ ᱛᱟᱵᱚᱱ, ᱠᱤᱨᱤᱧ ᱟᱹᱠᱷᱨᱤᱧ ᱥᱟᱢᱟᱱ ᱠᱚ, ᱟᱨ ᱪᱮᱫ ᱞᱮᱠᱟ ᱵᱷᱤᱲ ᱠᱚ ᱵᱩᱡᱷᱟᱹᱜ ᱠᱟᱱᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱱᱟᱜ ᱵᱚ ᱧᱮᱞᱮᱫᱼᱟ ᱡᱮ ᱪᱮᱫ ᱞᱮᱠᱟ ᱦᱟᱴ ᱠᱚ ᱞᱟᱜᱟᱜ ᱠᱟᱱᱟ ᱟᱨ ᱪᱮᱫ ᱞᱮᱠᱟ ᱱᱟᱜ ᱵᱩᱡᱷᱟᱹᱜ ᱠᱟᱱᱟ ᱚᱸᱰᱮ ᱥᱮᱱ ᱠᱟᱛᱮᱫ᱾ ᱟᱨ ᱟᱵᱚ ᱢᱟ ᱱᱚᱜᱼᱚ ᱱᱚᱝᱠᱟ ᱟᱹᱰᱤ ᱞᱮᱴ ᱫᱷᱟᱨᱟ ᱱᱟᱜ ᱵᱚ ᱥᱮᱱᱚᱜ ᱠᱟᱱᱟ, ᱛᱚ ᱚᱠᱛᱚ ᱠᱚ 4ᱴᱟ ᱠᱚ ᱱᱟᱜ ᱛᱟᱵᱚᱱ ᱦᱩᱭ ᱥᱟᱹᱛᱚᱜ ᱠᱟᱱᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤᱡ ᱠᱟᱛᱮ ᱱᱤᱛᱚᱜ ᱫᱚ ᱚᱱᱟ ᱵᱚᱦᱚᱲᱫᱟ ᱚᱱᱟ ᱦᱟᱴ ᱥᱮᱫ ᱜᱮ ᱱᱟᱜ ᱤᱧ ᱤᱫᱤᱭᱮᱫ ᱵᱚᱱᱟ᱾ A few moments later. ᱱᱚᱜᱼᱚᱭ ᱱᱚᱝᱠᱟ ᱱᱤᱛᱚᱜ ᱫᱚ ᱯᱩᱨᱟᱹᱯᱩᱨᱤ ᱥᱮᱴᱮᱨ ᱩᱛᱟᱹᱨ ᱟᱠᱟᱱᱟ ᱵᱚᱱ᱾ ᱱᱤᱛᱚᱜ ᱫᱚ ᱱᱚᱣᱟ ᱵᱚᱦᱚᱲᱫᱟ ᱱᱚᱰᱮ ᱛᱟᱵᱚᱱ ᱢᱮᱱᱟᱜ ᱟᱠᱟᱫ ᱢᱩᱨᱢᱩ ᱪᱷᱚᱠ᱾ ᱛᱚ ᱱᱚᱣᱟ ᱥᱩᱨ ᱨᱮᱜᱮ ᱢᱮᱱᱟᱜ ᱟᱠᱟᱫ ᱵᱚᱱᱟ ᱟᱨ ᱧᱮᱞ ᱫᱟᱲᱮᱭᱟᱜ ᱠᱟᱱ ᱜᱮᱭᱟ ᱯᱮ ᱪᱮᱫ ᱞᱮᱠᱟ ᱜᱟᱹᱰᱤ ᱢᱚᱴᱚᱨ ᱠᱚᱛᱮ ᱠᱚ ᱦᱮᱡ ᱟᱠᱟᱱᱟ ᱛᱟᱵᱚᱱ᱾ ᱯᱩᱨᱟᱹ ᱱᱚᱣᱟ ᱨᱳᱰ ᱨᱮᱱᱟᱜ ᱵᱟᱨ ᱥᱟᱭᱤᱰ ᱨᱮ ᱯᱩᱨᱟᱹ ᱜᱟᱹᱰᱤ ᱠᱚ ᱯᱩᱨᱟᱹ ᱱᱟᱜ ᱠᱚ ᱫᱚᱦᱚ ᱟᱠᱟᱫᱼᱟ, ᱱᱚᱣᱟ ᱥᱟᱭᱤᱰ ᱠᱚ, ᱱᱚᱣᱟ ᱥᱟᱭᱤᱰ ᱠᱚ᱾ ᱟᱨ ᱴᱷᱤᱠ ᱜᱮᱭᱟ, ᱱᱤᱛᱚᱜ ᱦᱟᱱᱛᱮ ᱜᱮ ᱱᱟᱜ ᱤᱧ ᱤᱫᱤ ᱵᱚᱱᱟ ᱦᱟᱴ ᱥᱮᱫ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚᱭ ᱱᱚᱝᱠᱟ ᱦᱚᱲ ᱠᱚᱫᱚ ᱟᱹᱰᱤ ᱥᱚᱠᱛᱚ ᱠᱚ ᱦᱮᱡ ᱟᱠᱟᱱᱟ᱾ ᱜᱟᱹᱰᱤ ᱢᱚᱴᱚᱨ ᱠᱚᱦᱚᱸ ᱯᱩᱨᱟᱹ ᱱᱚᱣᱟ ᱥᱟᱭᱤᱰ ᱠᱚᱛᱮ ᱠᱚ ᱛᱤᱸᱜᱩ ᱟᱠᱟᱫᱼᱟ, ᱪᱮᱫ ᱞᱮᱠᱟ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱣᱟ ᱯᱮ ᱧᱮᱞ ᱫᱟᱲᱮᱭᱟᱠᱚ ᱠᱟᱱ ᱜᱮᱭᱟ, ᱱᱩᱠᱩ ᱢᱟᱢᱩ ᱛᱟᱠᱚ ᱦᱚᱸ ᱱᱚᱰᱮ ᱢᱮᱱᱟᱜ ᱟᱠᱟᱫ ᱠᱚᱜᱮᱭᱟ ᱛᱟᱵᱚᱱ, ᱱᱩᱠᱩ ᱯᱩᱞᱤᱥ ᱠᱚ ᱱᱚᱜᱼᱚ ᱱᱚᱝᱠᱟ ᱜᱟᱹᱰᱤ ᱠᱚ ᱱᱟᱜ ᱠᱚ ᱛᱤᱸᱜᱩ ᱟᱠᱟᱫ ᱛᱟᱵᱚᱱᱟ ᱟᱨ ᱚᱱᱛᱮ ᱠᱚᱨᱮ ᱢᱮᱱᱟᱜ ᱟᱠᱟᱫ ᱠᱚᱜᱮᱭᱟ᱾ ᱟᱨ ᱱᱚᱜᱼᱚ ᱱᱚᱝᱠᱟ ᱛᱟᱵᱚᱱ ᱡᱟᱦᱟᱸᱧ ᱞᱟᱹᱭᱟᱫ ᱵᱚᱱᱟ, ᱱᱚᱣᱟ ᱡᱮ ᱱᱚᱰᱮ ᱱᱟᱜ ᱵᱷᱤᱲ ᱱᱟᱜ ᱵᱟᱠᱚ ᱫᱚᱦᱚ ᱦᱚᱪᱚᱣᱟᱜ ᱠᱟᱱᱟ ᱛᱟᱵᱚᱱ, ᱱᱚᱰᱮ ᱨᱳᱰ ᱯᱩᱨᱟᱹ ᱠᱞᱤᱭᱟᱨ ᱜᱮ ᱱᱟᱜ᱾ ᱱᱚᱰᱮ ᱯᱩᱱ ᱠᱚᱬ ᱱᱟᱜ ᱨᱟᱥᱛᱟ ᱱᱚᱰᱮ ᱦᱮᱡ ᱟᱠᱟᱱᱟ, ᱯᱮ ᱧᱮᱞ ᱫᱟᱲᱮᱭᱟᱜ ᱠᱟᱱᱟ᱾ ᱟᱨ ᱱᱚᱛᱮ ᱵᱚᱱ ᱧᱮᱞᱟ, ᱱᱚᱛᱮ ᱫᱚ ᱱᱟᱜ ᱴᱟᱴᱟ ᱥᱮᱫ ᱠᱷᱚᱱ ᱟᱨ ᱡᱟᱦᱟᱸ ᱛᱮ ᱥᱚᱡᱷᱮ ᱯᱟᱨᱚᱢ ᱠᱟᱱᱟ, ᱚᱱᱛᱮ ᱫᱚ ᱦᱟᱱᱮ ᱨᱟᱭᱨᱚᱝᱯᱩᱨ ᱥᱮᱫ, ᱟᱨ ᱡᱟᱦᱟᱸ ᱱᱩᱭ ᱦᱚᱨ ᱫᱚ ᱦᱟᱱᱛᱮ ᱡᱷᱚᱨᱟᱰᱤ ᱥᱮᱫ ᱛᱟᱵᱚᱱ᱾ ᱟᱨ ᱱᱚᱰᱮ ᱫᱚ ᱚᱱᱟ ᱵᱟᱡᱟᱨ, ᱦᱟᱱᱛᱮ ᱵᱚᱦᱚᱲᱫᱟ ᱵᱟᱡᱟᱨ ᱦᱟᱱᱛᱮ ᱥᱮᱱ ᱟᱠᱟᱱᱟ᱾ ᱚᱱᱟ ᱠᱷᱟᱹᱛᱤᱨ ᱡᱟᱦᱟᱸ ᱛᱟᱵᱚᱱ ᱯᱩᱨᱟᱹ ᱡᱟᱢ ᱩᱛᱟᱹᱨᱚᱜᱼᱟ ᱪᱮ ᱚᱱᱠᱟ, ᱚᱱᱟ ᱠᱷᱟᱹᱛᱤᱨ ᱱᱩᱠᱩ ᱱᱟᱜ ᱠᱚ ᱦᱮᱡ ᱧᱚᱜ ᱟᱠᱟᱱᱟ᱾ ᱱᱚᱛᱮ ᱧᱮᱞᱚᱜ ᱠᱟᱱᱟ, ᱱᱚᱰᱮ ᱢᱩᱨᱢᱩ ᱪᱷᱚᱠ ᱛᱟᱵᱚᱱ ᱱᱚᱰᱮ ᱢᱮᱱᱟᱜ ᱟᱠᱟᱫ ᱠᱤᱱᱟ, ᱱᱩᱠᱤᱱ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ᱾ ᱟᱨ ᱪᱷᱚᱠ ᱨᱮ ᱦᱟᱸᱜ ᱱᱚᱰᱮ ᱛᱟᱵᱚᱱ ᱢᱩᱨᱛᱤ ᱱᱟᱜ ᱠᱚ ᱛᱮᱭᱟᱨ ᱟᱠᱟᱫᱼᱟ, ᱧᱮᱞ ᱫᱟᱲᱮᱭᱟᱜ ᱠᱟᱱ ᱜᱮᱭᱟ ᱯᱮ᱾ ᱵᱷᱤᱲ ᱢᱟᱱᱮ ᱟᱹᱰᱤ ᱥᱚᱠᱛᱚ ᱜᱮ ᱵᱷᱤᱲ᱾ ᱟᱨ ᱚᱱᱟ ᱥᱟᱭᱤᱰ ᱠᱚᱨᱮ ᱦᱚᱸ ᱛᱟᱵᱚᱱ ᱱᱚᱜᱼᱚ ᱱᱚᱝᱠᱟ ᱫᱚᱠᱟᱱ ᱵᱟᱲᱟ ᱟᱠᱟᱫ ᱠᱚ, ᱱᱚᱜᱼᱚ ᱱᱚᱝᱠᱟ ᱥᱟᱠᱟᱢ ᱠᱚ, ᱧᱮᱞ ᱞᱮᱠᱷᱟᱱ ᱱᱚᱜᱼᱚ ᱱᱚᱣᱟ ᱵᱟᱦᱟ ᱠᱚ ᱪᱮᱛᱟᱱ ᱠᱚᱪᱚᱝ᱾ ᱯᱩᱨᱟᱹ ᱯᱮ ᱧᱮᱞ ᱫᱟᱲᱮᱭᱟᱠᱚ ᱠᱟᱱ ᱜᱮᱭᱟ, ᱦᱟᱸᱰᱮ ᱠᱷᱚᱱᱟᱜ ᱵᱟᱠᱚ ᱥᱟᱵ ᱠᱟᱱ ᱜᱮᱭᱟ ᱛᱟᱵᱚᱱ, ᱡᱟᱦᱟᱸ ᱨᱮ ᱦᱟᱴ ᱞᱟᱜᱟᱜᱼᱟ᱾ ᱛᱚ ᱱᱚᱜᱼᱚ ᱱᱚᱝᱠᱟ ᱱᱚᱣᱟ ᱯᱳᱞ ᱪᱮᱛᱟᱱ ᱠᱚᱨᱮ ᱛᱟᱵᱚᱱ ᱱᱚᱜᱼᱚ ᱱᱚᱝᱠᱟ ᱯᱩᱨᱟᱹ ᱠᱚ ᱱᱚᱣᱟ ᱠᱚᱨᱮ ᱠᱚ ᱩᱰᱩᱠ ᱟᱠᱟᱜᱼᱟ᱾ ᱱᱚᱣᱟ ᱤᱭᱟᱹ ᱠᱚ, ᱞᱩᱜᱽᱲᱤ ᱠᱚ ᱟᱨ ᱵᱟᱝ ᱱᱚᱣᱟ ᱟᱭᱢᱟ ᱞᱮᱠᱟᱱ ᱥᱟᱢᱟᱱ ᱟᱹᱠᱷᱨᱤᱧ ᱵᱟᱠᱷᱨᱟ ᱛᱮ ᱟᱨ ᱠᱤᱨᱤᱧ ᱠᱚ ᱯᱮ ᱧᱮᱞ ᱫᱟᱲᱮᱭᱟᱠᱚ ᱠᱟᱱ ᱜᱮᱭᱟ, ᱯᱩᱨᱟᱹ ᱯᱮᱨᱮᱡ ᱪᱟᱵᱟ ᱟᱠᱟᱱᱟ ᱠᱚ ᱱᱚᱣᱟ ᱯᱳᱞ ᱴᱷᱮᱱ ᱦᱚᱸ᱾ ᱟᱨ ᱱᱚᱜᱼᱚ ᱱᱚᱝᱠᱟ ᱱᱚᱣᱟ ᱠᱚᱨᱮ ᱦᱚᱸ᱾ ᱟᱯᱮ ᱯᱮ ᱧᱮᱞ ᱫᱟᱲᱮᱭᱟᱠᱚ ᱠᱟᱱ ᱜᱮᱭᱟ, ᱛᱤᱱᱟᱹᱜ ᱥᱟᱸᱜᱮ ᱠᱚ ᱨᱩᱣᱟᱹᱲ ᱠᱟᱱᱟ ᱛᱟᱵᱚᱱ ᱦᱟᱱᱛᱮ᱾ ᱱᱩᱠᱩ ᱫᱚ ᱱᱟᱦᱟᱜ ᱛᱟᱵᱚᱱ ᱡᱚᱛᱚ ᱨᱩᱣᱟᱹᱲ ᱠᱚ᱾ ᱱᱤᱛᱚᱜ ᱫᱚ ᱱᱟᱜ ᱦᱟᱛᱟᱣ ᱵᱟᱲᱟ ᱠᱟᱛᱮ ᱱᱤᱛᱚᱜ ᱫᱚ ᱨᱩᱣᱟᱹᱲ ᱠᱟᱱᱟ ᱠᱚ᱾ ᱱᱚᱜᱼᱚᱭ ᱱᱚᱝᱠᱟ ᱱᱤᱛᱚᱜ ᱫᱚ ᱯᱩᱨᱟᱹᱯᱩᱨᱤ ᱵᱚ ᱥᱮᱴᱮᱨ ᱩᱛᱟᱹᱨ ᱟᱠᱟᱱᱟ ᱛᱟᱵᱚᱱ ᱱᱚᱣᱟ ᱵᱚᱦᱚᱲᱫᱟ ᱦᱟᱴ ᱢᱟᱨᱠᱮᱴ ᱱᱟᱜ ᱛᱟᱵᱚᱱ, ᱡᱟᱦᱟᱸ ᱨᱮ ᱞᱟᱜᱟᱜᱼᱟ ᱦᱟᱴ᱾ ᱛᱚ ᱱᱚᱣᱟ ᱥᱩᱨ ᱨᱮᱜᱮ ᱛᱟᱵᱚᱱ ᱢᱮᱱᱟᱜ ᱟᱠᱟᱫ ᱵᱚᱱᱟ᱾ ᱛᱚ ᱚᱱᱛᱮ ᱞᱟᱛᱟᱨ ᱥᱮᱫ ᱫᱚ ᱱᱟᱜ ᱵᱟᱵᱚ ᱟᱬᱜᱚ ᱟᱠᱟᱱᱟ᱾ ᱟᱨ ᱡᱟᱦᱟᱸ ᱱᱟᱜ ᱛᱟᱵᱚᱱ ᱱᱚᱣᱟ ᱦᱟᱴ ᱱᱚᱣᱟ ᱞᱟᱜᱟᱣ ᱠᱟᱱᱟ, ᱱᱚᱣᱟ ᱵᱚᱦᱚᱲᱫᱟ ᱦᱟᱴ, ᱱᱚᱣᱟ ᱫᱚ ᱱᱟᱜ ᱛᱟᱵᱚᱱ ᱵᱚᱦᱚᱲᱫᱟ ᱵᱞᱚᱠ ᱜᱮ ᱱᱟᱜ ᱯᱟᱲᱟᱜ ᱠᱟᱱᱟ ᱛᱟᱵᱚᱱ᱾ ᱟᱨ ᱱᱚᱣᱟ ᱫᱚ ᱱᱟᱜ ᱛᱟᱵᱚᱱ ᱡᱟᱦᱟᱸ ᱱᱚᱣᱟ ᱢᱮᱱ ᱨᱳᱰ ᱢᱮᱱᱟᱜ ᱟᱠᱟᱫ, ᱛᱚ ᱱᱚᱣᱟ ᱢᱮᱱ ᱨᱳᱰ ᱱᱚᱣᱟ ᱥᱩᱨ ᱨᱮᱜᱮ ᱛᱟᱵᱚᱱ ᱢᱮᱱᱟᱜ ᱟᱠᱟᱫ᱾ ᱱᱚᱰᱮ ᱜᱮ ᱱᱟᱜ ᱚᱱᱠᱟ ᱫᱚ ᱦᱟᱴ ᱠᱚ ᱞᱟᱜᱟᱜᱼᱟ, ᱡᱟᱣ ᱠᱚᱦᱚᱸ, ᱱᱤᱭᱟᱹ ᱫᱷᱟᱣ ᱠᱚᱦᱚᱸ ᱞᱟᱜᱟᱣ ᱠᱟᱱᱟ᱾ ᱧᱮᱞ ᱧᱚᱜ ᱯᱮ ᱛᱟᱵᱚᱱ ᱱᱚᱜᱼᱚᱭ ᱱᱚᱛᱮ ᱨᱮ᱾ ᱟᱨ ᱱᱚᱜᱼᱚ ᱱᱚᱝᱠᱟ ᱛᱟᱵᱚᱱ ᱪᱮᱛᱟᱱ ᱠᱷᱚᱱ ᱫᱚ ᱱᱟᱜ ᱡᱟᱹᱥᱛᱤ ᱛᱤᱨᱯᱟᱹᱞ ᱜᱮ ᱱᱟᱜ ᱧᱮᱞᱚᱜ ᱠᱟᱱᱟ ᱛᱟᱵᱚᱱ ᱱᱚᱜᱼᱚᱭ ᱱᱚᱛᱮ ᱥᱟᱭᱤᱰ ᱠᱚᱦᱚᱸ᱾ ᱟᱨ ᱱᱚᱛᱮ ᱛᱟᱵᱚᱱ ᱧᱮᱞ ᱫᱟᱲᱮᱭᱟᱜ ᱠᱟᱱ ᱜᱮᱭᱟ ᱯᱮ, ᱚᱱᱟ ᱫᱟᱨᱮ ᱦᱟᱱᱟ ᱥᱟ ᱦᱟᱱᱛᱮ ᱠᱷᱚᱱᱟᱜ ᱢᱮᱱᱟᱜ ᱟᱠᱟᱜᱼᱟ, ᱚᱱᱛᱮ ᱟᱹᱰᱤ ᱡᱤᱞᱤᱧ ᱫᱷᱟᱹᱵᱤᱡ ᱜᱮ᱾ ᱟᱨ ᱱᱚᱜᱼᱚ ᱱᱚᱛᱮ ᱫᱚ ᱱᱚᱜᱼᱚ ᱱᱚᱝᱠᱟ ᱦᱟᱹᱠᱩ ᱠᱚ, ᱡᱤᱞ ᱠᱚ ᱚᱱᱠᱟ ᱱᱟᱜ ᱛᱟᱵᱚᱱ᱾ ᱟᱨ ᱚᱱᱛᱮ ᱫᱚ ᱚᱱᱮ ᱪᱮᱫ ᱤᱭᱟᱹ ᱠᱚ ᱧᱮᱞᱚᱜ ᱠᱟᱱᱟ, ᱠᱷᱟᱹᱧᱪᱤ ᱴᱩᱯᱞᱟᱹᱜ ᱠᱚ ᱮᱢᱟᱱ ᱛᱮᱢᱟᱱ ᱦᱟᱴᱟᱜ ᱠᱚ᱾ ᱦᱟᱱᱛᱮ ᱫᱚ ᱥᱚᱵᱽᱡᱤ ᱠᱚ ᱱᱚᱛᱮ ᱦᱚᱸ ᱤᱫᱤ ᱵᱚᱱᱟ᱾ ᱛᱚ ᱴᱷᱤᱠ ᱜᱮᱭᱟ, ᱧᱮᱞᱮᱫᱼᱟ ᱱᱟᱦᱟᱜ ᱵᱚ ᱢᱟᱲᱟᱝ ᱥᱮᱫ ᱚᱠᱟ ᱞᱮᱠᱟ ᱠᱚ ᱱᱟᱦᱟᱜ ᱠᱚ ᱟᱹᱜᱩ ᱥᱮᱴᱮᱨ ᱟᱠᱟᱫᱼᱟ ᱠᱤᱨᱤᱧ ᱟᱹᱠᱷᱨᱤᱧ ᱫᱚᱠᱟᱱ ᱥᱟᱢᱟᱱ ᱠᱚ᱾ ᱟᱨ ᱱᱚᱰᱮ ᱫᱚ ᱱᱟᱜ ᱛᱟᱵᱚᱱ ᱵᱟᱠᱚ ᱥᱟᱵ ᱠᱟᱱ ᱤᱫᱤ ᱛᱮ ᱱᱟᱜ ᱛᱟᱵᱚᱱ ᱱᱚᱝᱠᱟ ᱛᱮ ᱱᱟᱜ ᱢᱮᱱᱟᱜ ᱟᱠᱟᱫᱼᱟ ᱢᱮᱱ ᱨᱳᱰ᱾ ᱛᱚ ᱚᱱᱟ ᱢᱮᱱ ᱨᱳᱰ ᱪᱮᱛᱟᱱ ᱠᱚᱛᱮ ᱦᱚᱸ ᱱᱟᱜ ᱠᱚ ᱟᱹᱠᱷᱨᱤᱧᱮᱫᱼᱟ ᱠᱚ, ᱦᱟᱛᱟᱣᱮᱫᱼᱟ ᱠᱚ, ᱚᱱᱟ ᱠᱚᱨᱮ ᱟᱹᱰᱤ ᱥᱚᱠᱛᱚ ᱜᱮ ᱱᱟᱜ ᱵᱷᱤᱲ ᱛᱟᱵᱚᱱ᱾ ᱛᱮᱦᱮᱧ ᱧᱮᱞ ᱯᱮ ᱚᱱᱟ ᱠᱚᱦᱚᱸ ᱱᱚᱣᱟ ᱵᱷᱤᱰᱤᱭᱳ ᱨᱮ ᱱᱚᱝᱠᱟ ᱜᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱵᱟᱝ ᱟᱨ ᱱᱩᱠᱩ ᱯᱮ ᱧᱮᱞ ᱫᱟᱲᱮ ᱟᱠᱚ ᱠᱟᱱ ᱜᱮᱭᱟ ᱛᱟᱵᱚᱱ, ᱱᱚᱝᱠᱟ ᱛᱮ ᱱᱟᱜ ᱛᱟᱵᱚᱱ ᱚᱱᱠᱟ ᱵᱟᱭᱯᱟᱥ ᱦᱚᱨ ᱢᱮᱱᱟᱜ ᱟᱠᱟᱫᱼᱟ, ᱱᱚᱝᱠᱟ ᱛᱮ ᱛᱟᱲᱟᱢ ᱛᱟᱲᱟᱢ ᱛᱮᱠᱚ ᱨᱟᱠᱟᱵ ᱠᱟᱱᱟ ᱛᱟᱵᱚᱱ᱾ ᱱᱚᱝᱠᱟ ᱛᱮᱯᱮ ᱧᱮᱞ ᱫᱟᱲᱮ ᱟᱠᱚ ᱠᱟᱱ ᱜᱮᱭᱟ, ᱱᱚᱝᱠᱟ ᱛᱮ ᱱᱩᱠᱩ ᱠᱚ ᱨᱟᱠᱟᱵ ᱠᱟᱱᱟ ᱛᱟᱵᱚᱱ᱾ ᱟᱵᱚ ᱵᱟᱭᱯᱟᱥ ᱦᱚᱨ ᱠᱟᱱᱟ ᱱᱚᱣᱟ ᱫᱚ, ᱱᱚᱝᱠᱟ ᱛᱮ ᱨᱟᱠᱟᱵ ᱦᱩᱭᱩᱜ ᱠᱟᱱᱟ ᱛᱟᱵᱚᱱ᱾ ᱱᱚᱝᱠᱟ ᱛᱮ ᱡᱟᱦᱟᱸ ᱠᱚ ᱠᱤᱨᱤᱧ ᱵᱟᱲᱟ ᱦᱟᱛᱟᱣ ᱵᱟᱲᱟ ᱠᱟᱛᱮ ᱱᱚᱝᱠᱟ ᱛᱮᱠᱚ ᱨᱟᱠᱟᱵᱼᱟ ᱛᱟᱵᱚᱱ, ᱱᱚᱝᱠᱟ ᱛᱮ ᱥᱚᱡᱷᱮ ᱱᱚᱰᱮ ᱢᱮᱱ ᱨᱳᱰ ᱩᱛᱟᱹᱨ ᱛᱟᱵᱚᱱ᱾ ᱱᱚᱛᱮ ᱨᱮᱱᱟᱜ ᱢᱮᱱ ᱨᱳᱰ ᱢᱮᱱᱟᱜ ᱟᱠᱟᱫᱼᱟ, ᱟᱨ ᱵᱟᱠᱷᱟᱱ ᱫᱚ ᱦᱟᱱᱠᱟᱛᱮ ᱢᱮᱱᱟᱜ ᱟᱠᱟᱫ ᱦᱚᱨ, ᱦᱟᱱᱠᱟᱛᱮ ᱯᱩᱨᱟᱹ ᱦᱟᱱᱛᱮ ᱠᱚ ᱚᱰᱚᱠ ᱩᱛᱟᱹᱨᱚᱜᱼᱟ, ᱦᱟᱱᱟ ᱦᱟᱱᱛᱮ ᱚᱱᱟ ᱵᱟᱡᱟᱨ ᱥᱮᱫ ᱩᱛᱟᱹᱨ ᱠᱚ ᱚᱰᱚᱠᱚᱜᱼᱟ᱾ ᱛᱚ ᱚᱱᱟ ᱠᱷᱟᱹᱛᱤᱨ ᱥᱚᱨᱴᱠᱟᱴ ᱵᱟᱭᱯᱟᱥ ᱦᱚᱨ ᱱᱚᱝᱠᱟ ᱛᱮ ᱱᱟᱜ ᱵᱮᱱᱟᱣ ᱴᱷᱤᱠ ᱟᱠᱟᱫᱼᱟ ᱠᱚ ᱪᱮ ᱱᱚᱜᱼᱚᱭ ᱱᱚᱣᱟ ᱟᱬᱜᱚ ᱨᱟᱠᱟᱵ ᱵᱟᱠᱷᱨᱟ᱾ ᱱᱚᱝᱠᱟ ᱫᱚ ᱰᱟᱭᱨᱮᱠᱴ ᱠᱚ ᱦᱤᱡᱩᱜ ᱠᱟᱱᱟ, ᱟᱨ ᱵᱟᱝᱠᱷᱟᱱ ᱟᱬᱜᱚᱱ ᱠᱟᱱᱟ ᱠᱚ ᱟᱨ ᱛᱟᱨᱟ ᱠᱚᱫᱚ ᱠᱚ ᱨᱟᱠᱟᱵ ᱠᱟᱱᱟ ᱱᱚᱜᱼᱚᱭ ᱱᱚᱝᱠᱟ᱾ ᱯᱩᱨᱟᱹ ᱰᱨᱮᱥ ᱠᱚᱫᱚ ᱯᱩᱨᱟᱹ ᱠᱮᱴᱮᱡ ᱠᱚ ᱟᱹᱜᱩ ᱟᱠᱟᱫᱼᱟ᱾ ᱟᱯᱮ ᱥᱩᱭᱮᱴᱟᱨ ᱠᱷᱚᱱ ᱤᱫᱤ ᱠᱟᱛᱮ ᱫᱚᱛᱚ, ᱯᱮᱱᱴ, ᱵᱮᱞ ᱯᱮᱞ, ᱪᱚᱥᱢᱟ ᱯᱷᱚᱥᱢᱟ, ᱮᱱᱚ ᱥᱮᱱᱚ ᱡᱚᱛᱚ ᱞᱮᱠᱟᱱ ᱥᱟᱢᱟᱱ ᱯᱮ ᱧᱟᱢ ᱫᱟᱲᱮᱭᱟᱜᱼᱟ ᱛᱟᱵᱚᱱ᱾ ᱯᱟᱨᱟᱵᱽ ᱦᱚᱨ ᱠᱟᱱᱟ ᱥᱮ, ᱟᱨ ᱛᱮᱦᱮᱧ ᱨᱚᱵᱤᱵᱟᱨ ᱞᱮᱠᱟᱱ ᱫᱤᱱ ᱠᱟᱱ ᱛᱟᱵᱚᱱ, ᱛᱮᱦᱮᱧ ᱚᱱᱠᱟ ᱦᱟᱴ ᱵᱟᱹᱱᱩᱜ ᱟᱠᱟᱫᱼᱟ᱾ ᱡᱩᱫᱤ ᱟᱵᱚ ᱵᱚ ᱧᱮᱞ ᱠᱷᱟᱱ ᱫᱚ ᱛᱮᱦᱮᱧ ᱞᱮᱠᱟᱱ ᱵᱟᱨ ᱨᱮ ᱚᱱᱠᱟ ᱮᱴᱟᱜ ᱠᱚᱨᱮ ᱦᱟᱴ ᱠᱚ ᱵᱟᱭ ᱞᱟᱜᱟᱣᱼᱟ᱾ ᱟᱨ ᱵᱟᱠᱷᱟᱱ ᱫᱚ ᱮᱴᱟᱜ ᱫᱤᱱ ᱠᱚᱫᱚ ᱚᱱᱠᱟ ᱡᱷᱟᱲᱠᱷᱚᱸᱰ ᱠᱚᱨᱮ ᱦᱚᱸ ᱛᱟᱦᱮᱱ ᱜᱮᱭᱟ᱾ ᱟᱨ ᱛᱮᱦᱮᱧ ᱞᱮᱠᱟᱱ ᱫᱤᱱ ᱨᱮᱫᱚ ᱚᱱᱠᱟ ᱨᱚᱵᱤᱵᱟᱨ ᱥᱟᱱᱰᱮ ᱠᱟᱱᱟ, ᱚᱱᱠᱟ ᱱᱟᱦᱟᱜ ᱵᱟᱹᱞᱤᱧ ᱵᱟᱲᱟᱭ ᱜᱚᱫ ᱟᱠᱟᱫᱼᱟ ᱯᱟᱞᱮᱱᱚᱜ᱾ ᱚᱱᱠᱟ ᱠᱤᱪᱷᱤ ᱜᱟᱱ ᱤᱱᱟᱹ 30-35 ᱟᱨ ᱵᱟᱝ 50-60 ᱠᱤᱞᱳᱢᱤᱴᱟᱨ ᱠᱚᱨᱮ ᱫᱚ ᱱᱟᱦᱟᱜ ᱚᱱᱠᱟ ᱵᱟᱹᱪᱩᱜ ᱟᱠᱟᱫ ᱯᱟᱞᱮᱱ, ᱚᱱᱠᱟ ᱱᱟᱦᱟᱜ ᱟᱹᱞᱤᱧᱟᱜ ᱩᱭᱦᱟᱹᱨ ᱞᱮᱠᱟᱛᱮ᱾ ᱚᱱᱟ ᱤᱫᱤ ᱛᱮ ᱱᱟᱦᱟᱜ ᱟᱹᱰᱤ ᱥᱚᱠᱛᱚ ᱜᱮ ᱱᱚᱰᱮ ᱦᱚᱲ ᱠᱚᱫᱚ ᱠᱚ ᱦᱤᱡᱩᱜ ᱠᱟᱱᱟ ᱦᱟᱛᱟᱣ᱾ Present. ᱟᱨ ᱱᱚᱰᱮ ᱧᱮᱞ ᱧᱚᱜ ᱯᱮ, ᱯᱩᱨᱟᱹ 150 ᱥᱮ᱾ ᱜᱚᱢᱠᱮ ᱞᱤᱧ ᱧᱟᱢ ᱠᱮᱫ ᱠᱤᱱᱟ, ᱱᱚᱰᱮ ᱜᱮ ᱦᱟᱛᱟᱣᱮᱜᱼᱟ᱾ ᱧᱮᱞᱮᱜᱼᱟ ᱵᱤᱱ, ᱦᱟᱛᱟᱣ ᱫᱚ ᱵᱟᱝ ᱜᱮ᱾ ᱟᱹᱰᱤ ᱛᱟᱜᱲᱟ ᱛᱟᱜᱲᱟ ᱵᱤᱱ ᱦᱟᱛᱟᱣᱮᱫ ᱫᱚ, ᱧᱮᱞᱮᱜᱼᱟ ᱵᱤᱱ᱾ 150᱾ ᱪᱮᱫ ᱞᱮᱠᱟ ᱠᱷᱟᱭ? ᱵᱟᱨᱭᱟ ᱨᱮ 150᱾ ᱟᱯᱮ ᱯᱮ ᱴᱷᱤᱠᱟᱹ ᱫᱟᱲᱮᱭᱟᱜ ᱠᱟᱱᱟ? 150 ᱵᱟᱨᱭᱟ᱾ ᱟᱨ ᱱᱚᱰᱮ ᱫᱚ ᱦᱟᱸᱜ ᱛᱟᱵᱚᱱ ᱵᱟᱡᱟᱨ ᱠᱟᱱᱟ, ᱡᱟᱦᱟᱸ ᱱᱚᱣᱟ ᱵᱚᱦᱚᱲᱫᱟ ᱵᱟᱡᱟᱨ ᱛᱟᱵᱚᱱ, ᱱᱚᱣᱟ ᱫᱚ ᱢᱟᱨᱠᱮᱴ ᱠᱚᱢᱯᱞᱮᱠᱥ ᱠᱚ ᱠᱟᱱᱟ ᱛᱟᱵᱚᱱ, ᱱᱚᱣᱟ ᱠᱚᱫᱚ ᱧᱮᱞ ᱫᱟᱲᱮᱭᱟᱜ ᱠᱟᱱᱟ ᱯᱮ᱾ RB market complex, ᱟᱨ ᱱᱚᱛᱮ ᱨᱮ ᱦᱟᱸᱜ ᱛᱟᱵᱚᱱ ᱴᱟᱜᱟᱨ ᱢᱟᱨᱠᱮᱴ ᱠᱚᱢᱯᱞᱮᱠᱥ ᱠᱚ ᱢᱮᱱᱟᱜ ᱟᱠᱟᱫᱼᱟ᱾ ᱛᱚ ᱱᱚᱣᱟ ᱥᱩᱨ ᱨᱮᱜᱮ ᱛᱟᱵᱚᱱ ᱱᱚᱜᱼᱚ ᱱᱚᱝᱠᱟ ᱛᱮ ᱱᱟᱦᱟᱜ ᱦᱚᱨ ᱫᱚ ᱱᱟᱦᱟᱜ ᱢᱮᱱᱟᱜ ᱟᱠᱟᱫ ᱛᱟᱵᱚᱱᱟ, ᱚᱱᱟ ᱦᱟᱴ ᱴᱟᱺᱰᱤ ᱥᱮᱫ ᱵᱚᱞᱚ ᱫᱚ ᱱᱟᱦᱟᱜ ᱱᱚᱝᱠᱟ ᱛᱮᱜᱮ ᱵᱚᱞᱚ ᱦᱩᱭᱩᱜᱼᱟ᱾ ᱱᱚᱝᱠᱟ ᱛᱮ ᱱᱟᱦᱟᱜ ᱦᱟᱱᱛᱮ ᱵᱚᱞᱚ ᱦᱩᱭᱩᱜᱼᱟ ᱛᱟᱵᱚᱱ, ᱱᱚᱝᱠᱟ ᱛᱮᱜᱮ ᱵᱚᱞᱚ ᱦᱩᱭᱩᱜᱼᱟ ᱦᱟᱱᱛᱮ ᱫᱚ᱾ ᱦᱟᱴᱚ ᱥᱮᱫ ᱫᱚ ᱱᱚᱜᱼᱚ ᱱᱚᱝᱠᱟ ᱯᱩᱨᱟᱹ ᱠᱚ ᱟᱹᱜᱩ ᱟᱠᱟᱫᱼᱟ ᱱᱚᱝᱠᱟ ᱥᱟᱢᱟᱱ ᱠᱚ᱾ ᱟᱨ ᱱᱚᱜᱼᱚ ᱱᱚᱝᱠᱟ ᱦᱚᱲ ᱠᱚᱫᱚ ᱯᱮ ᱧᱮᱞ ᱫᱟᱲᱮᱭᱟᱠᱚ ᱠᱟᱱ ᱜᱮᱭᱟ, ᱟᱹᱰᱤ ᱥᱚᱠᱛᱚ ᱜᱮ ᱵᱷᱤᱲ ᱚᱱᱛᱮ᱾ ᱟᱹᱰᱤ ᱥᱚᱠᱛᱚ ᱵᱷᱤᱲ ᱵᱩᱡᱷᱟᱹᱜ ᱠᱟᱱᱟ, ᱟᱯᱮ ᱚᱱᱛᱮ ᱯᱮ ᱧᱮᱞ ᱫᱟᱲᱮᱭᱟᱠᱚ ᱠᱟᱱ ᱜᱮᱭᱟ᱾ ᱯᱩᱨᱟᱹ ᱵᱚᱦᱚᱜ ᱜᱮ ᱧᱮᱞᱚᱜ ᱠᱟᱱᱟ, ᱦᱚᱲ ᱵᱚᱦᱚᱜ ᱜᱮ᱾ ᱯᱩᱨᱟᱹ ᱦᱚᱲ ᱵᱚᱦᱚᱜ ᱜᱮ ᱧᱮᱞᱚᱜ ᱠᱟᱱᱟ ᱚᱱᱛᱮ ᱫᱚ᱾ ᱡᱩᱢ ᱧᱚᱜ ᱟᱯᱮ ᱠᱟᱹᱱᱟᱹᱧ ᱛᱟᱵᱚᱱ᱾ ᱦᱚᱲ ᱵᱚᱦᱚᱜ ᱪᱷᱟᱲᱟ ᱪᱮᱫ ᱦᱚᱸ ᱵᱟᱭ ᱧᱮᱞᱚᱜ ᱠᱟᱱᱟ᱾ ᱱᱚᱰᱮ ᱠᱷᱚᱱ ᱟᱨᱦᱚᱸ ᱵᱟᱨᱭᱟ ᱦᱚᱨ, ᱱᱚᱝᱠᱟ ᱛᱮ ᱢᱤᱫᱴᱮᱱ ᱦᱚᱨ, ᱟᱨ ᱢᱤᱫᱴᱮᱱ ᱫᱚ ᱦᱟᱸᱜ ᱛᱟᱵᱚᱱ ᱱᱚᱜᱼᱚᱭ ᱱᱚᱝᱠᱟ ᱛᱮ ᱥᱮᱱ ᱦᱩᱭᱩᱜᱼᱟ᱾ ᱛᱷᱟᱹᱨᱤ ᱵᱟᱹᱴᱤ ᱫᱚᱠᱟᱱ ᱢᱮᱱᱟᱜ ᱟᱠᱟᱫ ᱱᱚᱛᱮ ᱫᱚ᱾ ᱛᱚ ᱱᱩᱭ ᱦᱚᱨ ᱛᱮᱜᱮ ᱱᱤᱛᱚᱜ ᱫᱚ ᱦᱟᱸᱜ ᱵᱚ ᱞᱟᱲᱟ ᱮᱱᱟ᱾ ᱯᱩᱨᱟᱹᱯᱩᱨᱤ ᱵᱚ ᱥᱮᱴᱮᱨ ᱮᱱᱟ ᱛᱟᱵᱚᱱ᱾ ᱱᱚᱜᱼᱚᱭ ᱧᱮᱞ ᱯᱮ, ᱛᱷᱟᱹᱨᱤ ᱵᱟᱹᱴᱤ ᱠᱚ, ᱠᱟᱸᱥᱟ ᱵᱟᱹᱴᱤ ᱠᱚ, ᱦᱟᱱᱮ ᱦᱟᱱᱰᱟ ᱠᱚᱯᱮ ᱧᱮᱞ ᱫᱟᱲᱮᱭᱟᱜ ᱠᱟᱱ ᱜᱮᱭᱟ ᱛᱟᱵᱚᱱ᱾ ᱚᱱᱟ ᱠᱚᱨᱮ ᱜᱷᱟᱜᱽᱨᱟ ᱠᱚ ᱢᱮᱱᱟᱜ ᱟᱠᱟᱫ, ᱞᱚᱴᱟ ᱠᱚ, ᱵᱟᱹᱴᱤ ᱠᱚ᱾ ᱱᱚᱜᱼᱚ ᱱᱚᱣᱟ ᱠᱚᱨᱮ ᱢᱮᱱᱟᱜ ᱟᱠᱟᱫᱼᱟ᱾ ᱱᱚᱣᱟ ᱠᱚ ᱧᱮᱞ ᱫᱟᱲᱮᱭᱟᱜ ᱠᱟᱱ ᱜᱮᱭᱟ ᱯᱮ, ᱪᱮᱫ ᱞᱮᱠᱟ ᱧᱮᱞᱚᱜ ᱠᱟᱱᱟ᱾ ᱧᱮᱞ ᱡᱚᱝ ᱟᱯᱮ ᱦᱚᱸ ᱧᱮᱞ ᱧᱚᱜ ᱯᱮ, ᱛᱤᱱᱟᱹᱜ ᱪᱮᱦᱨᱟ ᱧᱮᱞᱚᱜ ᱠᱟᱱᱟ᱾ ᱡᱟᱦᱟᱸ ᱤᱧ ᱫᱮᱠᱷᱟᱣ ᱟᱯᱮ ᱠᱟᱱ ᱛᱟᱵᱚᱱ, ᱱᱚᱜᱼᱚᱭ ᱱᱚᱰᱮ ᱱᱟᱜ ᱠᱚ ᱨᱟᱠᱟᱵ ᱠᱟᱱᱟ᱾ ᱯᱩᱨᱟᱹ ᱱᱤᱛᱚᱜ ᱫᱚ ᱱᱚᱣᱟ ᱞᱩᱜᱽᱲᱤ ᱦᱟᱴ ᱜᱮ ᱱᱟᱜ ᱵᱷᱟᱹᱡ ᱩᱛᱟᱹᱨ ᱟᱠᱟᱱᱟ᱾ ᱠᱷᱟᱹᱞᱤ ᱠᱷᱟᱹᱞᱤ ᱫᱷᱟᱨᱟ ᱜᱮ ᱱᱟᱜ ᱱᱤᱛᱚᱜ ᱫᱚ ᱵᱩᱡᱷᱟᱹᱜ ᱠᱟᱱᱟ᱾ ᱯᱩᱨᱟᱹᱯᱩᱨᱤ ᱵᱷᱤᱲ ᱱᱚᱜᱼᱚᱭ ᱱᱚᱣᱟ ᱡᱟᱹᱠᱤᱴ ᱫᱚᱠᱟᱱ ᱠᱚᱨᱮ᱾ ᱯᱩᱨᱟᱹ ᱰᱤᱡᱟᱭᱤᱱ ᱰᱤᱡᱟᱭᱤᱱ, ᱟᱹᱰᱤ ᱪᱮᱦᱨᱟ ᱪᱮᱦᱨᱟ, ᱱᱟᱯᱟᱭ ᱱᱟᱯᱟᱭ ᱡᱟᱹᱠᱤᱴ᱾ ᱟᱯᱮ ᱯᱮ ᱧᱮᱞ ᱫᱟᱲᱮᱭᱟᱜ ᱠᱟᱱᱟ, ᱱᱚᱝᱠᱟ ᱜᱤᱫᱽᱨᱟᱹ ᱵᱟᱠᱷᱨᱟ ᱰᱨᱮᱥ ᱠᱚ ᱟᱹᱰᱤ ᱱᱟᱯᱟᱭ ᱱᱟᱯᱟᱭᱟᱜ ᱢᱮᱱᱟᱜ ᱟᱠᱟᱫᱼᱟ᱾ ᱯᱩᱨᱟᱹ ᱱᱟᱜᱼᱟᱭ ᱴᱷᱤᱠ, ᱴᱷᱤᱠ, ᱟᱹᱰᱤ ᱱᱟᱯᱟᱭ ᱱᱟᱯᱟᱭᱟᱜ ᱜᱮ ᱢᱮᱱᱟᱜ ᱟᱠᱟᱫᱼᱟ᱾ ᱟᱨ ᱱᱤᱛᱚᱜ ᱫᱚ ᱱᱚᱛᱮ ᱯᱩᱨᱟᱹᱯᱩᱨᱤ ᱵᱚ ᱥᱮᱴᱮᱨ ᱮᱱᱟ᱾ ᱱᱤᱛᱚᱜ ᱫᱚ ᱱᱚᱛᱮ ᱨᱮ ᱥᱟᱥᱟᱝ ᱢᱚᱥᱞᱟ, ᱫᱟᱹᱞ ᱪᱷᱳᱞᱟ ᱮᱢᱟᱱ ᱛᱮᱢᱟᱱ, ᱜᱩᱲ, ᱟᱨ ᱱᱚᱜᱼᱚ ᱱᱟ ᱪᱷᱟᱠᱟᱣᱟ ᱠᱚ ᱮᱢᱟᱱ ᱛᱮᱢᱟᱱ ᱟᱭᱢᱟ ᱞᱮᱠᱟᱱ ᱥᱟᱢᱟᱱ ᱠᱚ ᱱᱚᱛᱮ ᱨᱮᱫᱚ ᱱᱟᱜ ᱠᱚ ᱫᱚᱠᱟᱱ ᱟᱠᱟᱫ ᱛᱟᱵᱚᱱ᱾ ᱡᱟᱦᱟᱸ ᱛᱤᱱᱟᱹᱜ ᱜᱮ ᱱᱚᱛᱮ ᱱᱟᱜ ᱯᱮ ᱧᱮᱞᱮᱫᱼᱟ, ᱱᱚᱛᱮ ᱠᱚ ᱟᱹᱰᱤ ᱞᱟᱹᱴᱩ ᱛᱮ ᱱᱟᱜ ᱱᱚᱛᱮ ᱫᱷᱟᱹᱵᱤᱡ ᱠᱚ ᱜᱚᱴᱟ ᱱᱟᱜ ᱛᱟᱵᱚᱱ᱾ ᱡᱟᱦᱟᱸ ᱛᱤᱱᱟᱹᱜ ᱜᱮ ᱚᱱᱟ ᱨᱩᱢ ᱠᱚ ᱱᱟᱜ ᱯᱮ ᱧᱮᱞᱮᱫᱼᱟ, ᱚᱲᱟᱜ ᱠᱚ, ᱚᱱᱟ ᱚᱲᱟᱜ ᱞᱮᱠᱟ ᱡᱟᱦᱟᱸ ᱯᱮ ᱧᱮᱞᱮᱫᱼᱟ, ᱚᱱᱟ ᱠᱚᱨᱮ ᱫᱚ ᱜᱚᱴᱟ ᱯᱩᱨᱟᱹ ᱥᱟᱥᱟᱝ ᱢᱚᱥᱞᱟ, ᱡᱟᱦᱟᱸ ᱛᱤᱱᱟᱹᱜ ᱜᱮ ᱚᱱᱟ ᱥᱟᱢᱟᱱ ᱠᱚ ᱢᱮᱱᱟᱜ ᱟᱠᱟᱫᱼᱟ, ᱥᱟᱥᱟᱝ ᱢᱚᱥᱞᱟ, ᱢᱟᱹᱨᱤᱪ᱾ ᱟᱨ ᱱᱚᱣᱟ ᱠᱚᱨᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱝᱠᱟ ᱥᱟᱹᱲᱤ ᱠᱚ, ᱜᱟᱢᱪᱷᱟ ᱠᱚ, ᱮᱢᱟᱱ ᱛᱮᱢᱟᱱ, ᱱᱚᱜᱼᱚᱭ ᱱᱚᱣᱟ ᱠᱚᱨᱮ᱾ ᱱᱚᱜᱼᱚ ᱱᱚᱝᱠᱟ ᱛᱟᱵᱚᱱ ᱱᱤᱛᱚᱜ ᱫᱚ ᱯᱩᱨᱟᱹᱯᱩᱨᱤ, ᱱᱤᱛᱚᱜ ᱫᱚ ᱥᱮᱴᱮᱨ ᱩᱛᱟᱹᱨ ᱟᱠᱟᱱᱟ ᱵᱚᱱ ᱱᱚᱛᱮ ᱱᱟᱜ ᱛᱟᱵᱚᱱ, ᱡᱟᱦᱟᱸ ᱪᱮ ᱥᱟᱹᱲᱤ ᱥᱟᱭᱟ ᱠᱚ ᱱᱟᱜ ᱟᱨ ᱵᱟᱝ ᱱᱟᱜ ᱡᱷᱟᱹᱠᱲᱤ ᱠᱚ ᱱᱟᱜ ᱟᱭᱢᱟ ᱞᱮᱠᱟᱱᱟᱜ ᱠᱚ ᱱᱟᱜ ᱠᱚ ᱫᱚᱠᱟᱱᱟ ᱛᱟᱵᱚᱱ, ᱵᱟᱹᱲᱛᱤ ᱠᱷᱚᱱ ᱵᱟᱹᱲᱛᱤ ᱛᱟᱵᱚᱱ ᱥᱟᱹᱲᱤ ᱠᱚ, ᱥᱟᱭᱟ ᱠᱚ, ᱡᱟᱹᱠᱤᱴ ᱠᱚ ᱮᱢᱟᱱ ᱛᱮᱢᱟᱱ᱾ ᱛᱚ ᱚᱱᱟ ᱠᱚ ᱱᱟᱜ ᱤᱧ ᱫᱮᱠᱷᱟᱣᱟ, ᱱᱚᱛᱮ ᱨᱮ ᱟᱹᱰᱤ ᱜᱟᱱ ᱜᱮ ᱱᱟᱜ ᱠᱚ ᱟᱹᱜᱩ ᱥᱮᱴᱮᱨ ᱟᱠᱟᱫᱼᱟ ᱱᱚᱣᱟ ᱥᱟᱹᱲᱤ ᱫᱚᱠᱟᱱ ᱠᱚᱦᱚᱸ᱾ ᱛᱚ ᱴᱷᱤᱠ ᱜᱮᱭᱟ, ᱱᱚᱣᱟ ᱵᱷᱤᱰᱤᱭᱳ ᱱᱚᱝᱠᱟ ᱜᱮ ᱠᱚᱱᱴᱤᱱᱤᱭᱩ ᱧᱮᱞ ᱛᱟᱵᱚᱱ᱾ ᱱᱚᱜᱼᱚᱭ ᱱᱚᱣᱟ ᱠᱚᱨᱮ ᱥᱟᱹᱲᱤ ᱫᱚᱠᱟᱱ ᱜᱮ ᱱᱚᱣᱟ ᱠᱚᱫᱚ᱾ ᱥᱟᱹᱲᱤ ᱠᱚᱜᱮ ᱢᱮᱱᱟᱜ ᱟᱠᱟᱫ, ᱟᱯᱮ ᱦᱚᱸᱯᱮ ᱧᱮᱞ ᱫᱟᱲᱮᱭᱟᱜ ᱠᱟᱱᱟ, ᱱᱤᱡᱮᱨᱟᱜ ᱢᱮᱫ ᱠᱚᱛᱮ ᱦᱚᱸ ᱧᱮᱞ ᱧᱚᱜ ᱢᱟ᱾ ᱥᱟᱹᱲᱤ ᱠᱚᱜᱮ ᱱᱚᱣᱟ ᱠᱚᱨᱮ ᱫᱚᱠᱚ ᱫᱚᱠᱟᱱ ᱟᱠᱟᱫᱼᱟ᱾ ᱱᱚᱜᱼᱚᱭ ᱱᱚᱣᱟ ᱠᱚᱨᱮ ᱛᱟᱵᱚᱱ ᱧᱮᱞ ᱧᱟᱢᱚᱜᱼᱟ ᱟᱹᱰᱤ ᱵᱟᱨᱚ ᱵᱚᱨᱚᱱ ᱥᱟᱹᱲᱤ᱾ ᱱᱚᱜᱼᱚᱭ ᱱᱚᱣᱟ ᱠᱚᱨᱮ ᱧᱮᱞ ᱧᱟᱢᱚᱜᱼᱟ᱾ ᱪᱮᱦᱨᱟ ᱧᱮᱞᱚᱜ ᱠᱟᱱᱟ ᱛᱟᱵᱚᱱ ᱧᱮᱞ ᱡᱚᱝ ᱠᱚᱦᱚᱸ᱾ ᱱᱚᱜᱼᱚᱭ ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ ᱛᱟᱵᱚᱱ ᱯᱩᱨᱟᱹ ᱥᱟᱹᱲᱤ ᱠᱚ ᱱᱟᱹᱠᱤᱱ ᱠᱤᱱ ᱫᱚᱠᱟᱱ ᱟᱠᱟᱫᱼᱟ ᱪᱮ? ᱦᱮᱸ? ᱠᱟᱱᱥᱚᱨ ᱡᱟᱢᱫᱟ ᱵᱞᱚᱠ ᱠᱷᱚᱱ ᱠᱤᱱ ᱟᱹᱜᱩ ᱟᱠᱟᱫᱼᱟ ᱱᱩᱠᱤᱱ᱾ ᱪᱮᱫ ᱞᱮᱠᱟ ᱮᱱᱟ, ᱪᱮᱫ ᱞᱮᱠᱟ ᱵᱷᱤᱲ ᱠᱚ ᱛᱟᱦᱮᱸ ᱞᱮᱱᱟ? ᱟᱹᱰᱤ ᱥᱚᱠᱛᱚ ᱦᱮᱸ ᱥᱮ? ᱮᱱᱟ 10ᱴᱟ 11ᱴᱟ ᱜᱟᱱ᱾ ᱵᱟᱣᱩᱱᱰᱤ ᱦᱟᱴ ᱞᱮᱠᱟ ᱦᱮᱸ ᱥᱮ? ᱦᱳᱭ, ᱦᱳᱭ, ᱥᱚᱠᱛᱚ ᱜᱮ ᱵᱷᱤᱲ᱾ ᱦᱳᱭ, ᱦᱳᱭ, ᱚᱱᱠᱟ ᱜᱮ ᱵᱷᱤᱲ ᱜᱮ ᱟᱹᱰᱤ ᱥᱚᱠᱛᱚ ᱜᱮ᱾ ᱱᱚᱜᱼᱚ ᱱᱚᱝᱠᱟ ᱛᱟᱵᱚᱱ ᱞᱟᱹᱭ ᱠᱮᱜᱼᱟ ᱠᱤ ᱱᱩᱠᱤᱱ, ᱡᱟᱦᱳ, ᱢᱟᱱᱮ 10ᱴᱟ 11ᱴᱟ ᱜᱟᱱ ᱫᱚ ᱟᱹᱰᱤ ᱩᱱᱟᱹᱜ ᱥᱚᱠᱛᱚ ᱵᱷᱤᱲ, ᱢᱟᱱᱮ ᱟᱹᱰᱤ ᱚᱛᱷᱚᱢ ᱜᱮ ᱱᱟᱜ ᱡᱚᱛᱚ ᱜᱮ ᱱᱟᱜ ᱠᱚ ᱞᱟᱹᱭᱮᱫᱼᱟ ᱛᱟᱵᱚᱱ᱾ ᱟᱨ ᱟᱵᱚ ᱢᱟ ᱱᱚᱜᱼᱚ ᱱᱚᱝᱠᱟ ᱟᱹᱰᱤ ᱞᱮᱴ ᱫᱷᱟᱨᱟ ᱜᱮ ᱱᱟᱜ ᱵᱚᱱ ᱥᱮᱴᱮᱨ ᱟᱠᱟᱱ ᱱᱚᱜᱼᱚ ᱱᱚᱝᱠᱟ᱾ ᱱᱮᱜᱼᱮ ᱱᱤᱛᱚᱜ ᱫᱷᱟᱨᱟ ᱜᱮ, ᱚᱱᱠᱟ ᱞᱮᱴ ᱞᱮᱴ ᱫᱷᱟᱨᱟ ᱜᱮ ᱱᱟᱜ ᱟᱵᱚ ᱢᱟ ᱱᱟᱜ ᱵᱚ ᱦᱮᱡ ᱟᱠᱟᱱᱟ᱾ ᱛᱟᱦᱚᱞᱮ ᱱᱤᱛᱚᱜ ᱫᱚ ᱯᱩᱨᱟᱹ ᱠᱷᱟᱹᱞᱤ, ᱱᱤᱛᱚᱜ ᱫᱚ ᱦᱟᱛᱟᱣ ᱵᱟᱲᱟ ᱠᱟᱛᱮ ᱱᱤᱛᱚᱜ ᱫᱚ ᱡᱚᱛᱚ ᱜᱮ ᱱᱟᱜ ᱠᱚ ᱨᱩᱣᱟᱹᱲ ᱮᱱᱟ᱾ ᱱᱤᱛᱚᱜ ᱫᱚ ᱚᱲᱟᱜ ᱥᱮᱫ ᱜᱮ᱾ ᱮᱱᱟᱝ ᱦᱚᱸᱧ ᱫᱮᱠᱷᱟᱣ ᱟᱯᱮ ᱠᱟᱱ ᱜᱮᱭᱟ ᱛᱟᱵᱚᱱ, ᱨᱩᱣᱟᱹᱲ ᱠᱟᱱ ᱜᱮᱭᱟ ᱠᱚ ᱫᱤᱥᱚᱢ ᱦᱚᱲ ᱠᱚᱢᱟ᱾ ᱩᱱᱟᱹᱜ ᱜᱷᱟᱹᱲᱤᱡ ᱢᱟ ᱵᱟᱠᱚ ᱛᱟᱦᱮᱱᱟ, ᱱᱟᱥᱮ ᱱᱟᱥᱮ ᱛᱮ ᱪᱟᱸᱫᱚ ᱠᱚᱭ ᱦᱟᱹᱥᱩᱨᱚᱜ ᱠᱟᱱ ᱜᱮᱭᱟ᱾ ᱱᱚᱰᱮ ᱫᱚ ᱯᱩᱨᱟᱹᱯᱩᱨᱤ ᱵᱚ ᱥᱮᱴᱮᱨ ᱮᱱᱟ ᱛᱟᱵᱚᱱ ᱱᱩᱠᱩ ᱦᱟᱹᱠᱩ ᱠᱚ, ᱦᱟᱹᱠᱩ ᱦᱟᱴ ᱱᱚᱛᱮ ᱫᱚ ᱱᱟᱜ ᱛᱟᱵᱚᱱ ᱦᱟᱹᱠᱩ ᱠᱚ ᱱᱟᱜ ᱠᱚ ᱚᱰᱚᱠ ᱠᱟᱫ ᱠᱚᱣᱟ᱾ ᱱᱚᱜᱼᱚ ᱱᱟ ᱠᱚᱨᱮ ᱯᱮ ᱧᱮᱞ ᱫᱟᱲᱮᱭᱟᱜ ᱠᱟᱱ ᱜᱮᱭᱟ᱾ ᱡᱤᱞ ᱠᱚᱦᱚᱸ ᱛᱟᱵᱚᱱ, ᱛᱚ ᱡᱤᱞ ᱠᱚᱫᱚ ᱱᱟᱜ ᱛᱟᱵᱚᱱ ᱩᱱᱟᱹᱜ ᱵᱟᱭ ᱜᱟᱱ ᱜᱚᱫᱚᱜᱼᱟ ᱫᱮᱠᱷᱟᱣ, ᱚᱱᱟ ᱠᱷᱟᱹᱛᱤᱨ ᱵᱟᱹᱧ ᱫᱮᱠᱷᱟᱣ ᱧᱚᱜ ᱟᱵᱚᱱ ᱠᱟᱱᱟ, ᱪᱮᱫᱟᱜ ᱥᱮ ᱢᱟᱭᱟᱝ ᱠᱚ ᱦᱟᱸᱜ ᱧᱮᱞᱚᱜᱼᱟ ᱥᱮ, ᱚᱱᱟ ᱵᱟᱠᱷᱟᱱ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱛᱟᱵᱚᱱ, ᱱᱤᱛᱚᱜ ᱫᱚ ᱦᱟᱸᱜ ᱵᱚ ᱥᱮᱴᱮᱨ ᱟᱠᱟᱱᱟ ᱱᱚᱛᱮ ᱨᱮ᱾ ᱱᱚᱜᱼᱚᱭ ᱱᱚᱣᱟ ᱴᱩᱝᱠᱤ ᱠᱚ, ᱦᱟᱴᱟᱜ ᱠᱚ, ᱱᱚᱜᱼᱚᱭ ᱡᱚᱱᱚᱜ ᱠᱚ, ᱯᱟᱹᱴᱭᱟᱹ ᱠᱚ, ᱮᱢᱟᱱ ᱛᱮᱢᱟᱱᱟᱜ ᱠᱚᱜᱮ ᱠᱚ ᱚᱰᱚᱠ ᱟᱠᱟᱜᱼᱟ᱾ ᱚᱱᱟ ᱦᱟᱴ ᱥᱮᱫ ᱜᱮ ᱱᱤᱛᱚᱜ ᱫᱚ ᱦᱟᱸᱜ ᱵᱚ ᱥᱮᱴᱮᱨ ᱟᱠᱟᱱᱟ ᱛᱟᱵᱚᱱ᱾ ᱚᱱᱠᱟ ᱫᱚ ᱵᱟᱨ ᱥᱟᱦᱟ ᱛᱮᱜᱮ, ᱦᱚᱨ ᱠᱷᱚᱱ ᱵᱟᱨ ᱥᱟᱦᱟ ᱨᱮᱜᱮ ᱛᱟᱵᱚᱱ ᱱᱚᱣᱟ ᱠᱚᱫᱚ ᱠᱚ ᱚᱰᱚᱠ ᱟᱠᱟᱜᱼᱟ ᱠᱚ᱾ ᱢᱟ ᱦᱚᱸ ᱧᱮᱞ ᱧᱚᱜ ᱢᱟ, ᱛᱤᱱᱟᱹᱜ ᱜᱟᱱ ᱡᱚᱱᱚᱜ ᱠᱚ ᱧᱟᱢᱚᱜ ᱠᱟᱱᱟ, ᱪᱮᱫ ᱞᱮᱠᱟᱱᱟᱜ ᱠᱚ ᱧᱮᱞ ᱫᱟᱲᱮᱭᱟᱜ ᱠᱟᱱᱟ᱾ ᱴᱩᱯᱞᱟᱹᱜ ᱠᱚ ᱚᱱᱮ ᱥᱮᱫᱟᱭ ᱚᱱᱟ ᱠᱷᱟᱹᱡᱟᱹᱲᱤ ᱠᱚᱵᱚ ᱡᱚᱢ ᱫᱚ᱾ ᱧᱮᱞ ᱫᱟᱲᱮᱭᱟᱜ ᱠᱟᱱᱟ ᱛᱟᱵᱚᱱ᱾ ᱟᱨ ᱱᱚᱰᱮ ᱠᱷᱚᱱ ᱫᱚ ᱦᱟᱸᱜ ᱛᱟᱵᱚᱱ ᱯᱚᱱᱤ ᱯᱚᱨᱤᱵᱟᱨ ᱡᱟᱦᱟᱸ ᱛᱤᱱᱟᱹᱜ ᱜᱮ ᱵᱤᱞᱟᱹᱛᱤ, ᱠᱚᱵᱤ, ᱮᱢᱟᱱ ᱛᱮᱢᱟᱱ ᱟᱲᱟᱜ ᱞᱮᱠᱟᱱᱟᱜ ᱯᱚᱱᱤ ᱯᱚᱨᱤᱵᱟᱨ ᱢᱟᱨᱠᱮᱴ ᱥᱮᱫ ᱱᱤᱛᱚᱜ ᱫᱚ ᱦᱟᱸᱜ ᱵᱚ ᱞᱟᱲᱟᱭᱮᱱᱟ, ᱟᱨ ᱵᱟᱝ ᱱᱚᱛᱮ ᱱᱤᱛᱚᱜ ᱫᱚ ᱦᱟᱸᱜ ᱵᱚ ᱥᱮᱴᱮᱨ ᱟᱠᱟᱱᱟ᱾ ᱟᱨ ᱱᱚᱜᱼᱚᱭ ᱛᱟᱵᱚᱱ ᱧᱮᱞ ᱧᱚᱜ ᱠᱚ ᱥᱟᱢᱟᱱ ᱠᱚᱫᱚ ᱱᱚᱜᱼᱚᱭ ᱱᱚᱝᱠᱟᱱᱟᱜ ᱠᱚᱜᱮ᱾ ᱱᱚᱛᱮ ᱠᱚᱦᱚᱸ ᱧᱮᱞ ᱧᱚᱜ ᱯᱮ᱾ ᱟᱨ ᱱᱤᱛᱚᱜ ᱫᱚ ᱱᱚᱝᱠᱟ ᱠᱷᱟᱹᱞᱤ ᱠᱷᱟᱹᱞᱤ ᱫᱷᱟᱨᱟ ᱜᱮ ᱵᱷᱤᱲ ᱠᱚᱫᱚ᱾ ᱢᱟᱨᱟᱝ ᱢᱟᱨᱟᱝ ᱤᱭᱟᱹ ᱟᱲᱟᱜ ᱛᱚᱞ, ᱱᱚᱣᱟ ᱫᱚ ᱩᱛᱩ ᱫᱚᱨᱠᱟᱨᱚᱜ ᱠᱟᱱᱟ ᱵᱟᱝ ᱪᱮ? ᱢᱮᱥᱟ ᱫᱚ ᱵᱟᱝᱟ, ᱩᱛᱩ᱾ ᱪᱮᱫ ᱞᱮᱠᱟ ᱜᱚᱢᱠᱮ? 10 ᱴᱟᱠᱟ᱾ 10 ᱴᱟᱠᱟ ᱢᱤᱫᱴᱟᱝ ᱛᱚᱞ᱾ ᱧᱮᱞ ᱫᱟᱲᱮᱭᱟᱜ ᱠᱟᱱ ᱜᱮᱭᱟ, ᱯᱩᱱᱟᱹᱜ ᱢᱟᱨᱟᱝ ᱢᱟᱨᱟᱝ ᱠᱤᱱ ᱛᱚᱞ ᱟᱠᱟᱫ ᱱᱟᱹᱠᱤᱱ ᱵᱟᱵᱟ ᱛᱟᱹᱠᱤᱱ᱾ ᱞᱟᱹᱴᱩ ᱞᱟᱹᱴᱩ ᱜᱮ ᱫᱷᱚᱱᱤᱭᱟ ᱠᱚᱫᱚ᱾ ᱦᱳᱭ, ᱚᱱᱟ ᱠᱚᱦᱚᱸ 10 ᱴᱟᱠᱟ ᱜᱮ ᱡᱚᱛᱚ ᱜᱮ᱾ ᱯᱩᱨᱟᱹ ᱛᱟᱵᱚᱱ ᱱᱚᱣᱟ ᱠᱚᱨᱮ ᱯᱩᱨᱟᱹ ᱵᱤᱞᱟᱹᱛᱤ ᱠᱚ ᱥᱚᱠᱛᱚ ᱠᱚ ᱦᱟᱛᱟᱣᱮᱫᱼᱟ᱾ 1 ᱠᱤᱞᱳ 30 ᱴᱟᱠᱟ ᱵᱤᱞᱟᱹᱛᱤ, 30 ᱴᱟᱠᱟ ᱠᱤᱞᱳ᱾ ᱱᱚᱛᱮ ᱨᱮ ᱛᱟᱵᱚᱱ ᱠᱤᱞᱳ 30, ᱦᱟᱱᱛᱮ ᱨᱮ 2 ᱠᱤᱞᱳ 30᱾ ᱚᱱᱠᱟ ᱜᱮ ᱯᱩᱨᱟᱹ ᱵᱟᱨᱚ ᱵᱚᱨᱚᱱ ᱫᱟᱢ ᱜᱮ᱾ ᱟᱫᱚ ᱟᱨ ᱱᱩᱠᱩ ᱛᱟᱵᱚᱱ, ᱱᱩᱠᱩ ᱧᱮᱞ ᱧᱚᱜ ᱠᱚᱢᱟ, ᱱᱩᱠᱩ ᱟᱵᱚᱨᱮᱱ ᱠᱚᱲᱟ ᱠᱟᱱᱟ ᱠᱚ, ᱱᱩᱠᱩ ᱫᱚ ᱟᱞᱮ ᱟᱹᱛᱩ ᱨᱮᱱ ᱠᱟᱱᱟ ᱠᱚ ᱛᱟᱵᱚᱱ᱾ ᱟᱨ ᱜᱩᱲ ᱟᱨᱠᱤ᱾ ᱟᱨ ᱫᱮ ᱜᱩᱲ ᱪᱟᱠᱷᱟ ᱵᱟᱹᱵᱤᱱ ᱤᱢᱟᱹᱧᱟ? ᱦᱮᱸ, ᱛᱚᱵᱮ ᱱᱩᱠᱤᱱ ᱞᱤᱧ ᱠᱷᱚᱡ ᱠᱟᱱᱟ, ᱜᱩᱲ ᱠᱤᱱ ᱤᱢᱟᱹᱧ ᱠᱚ, ᱟᱹᱰᱤ ᱞᱟᱹᱴᱩᱣᱟᱜ ᱠᱤᱱ ᱤᱢᱟᱹᱧ ᱠᱟᱱᱟ᱾ ᱦᱮᱸ, ᱪᱟᱠᱷᱟ ᱧᱚᱜ ᱦᱩᱭᱩᱜᱼᱟ ᱯᱟᱪᱮ? ᱟᱹᱰᱤ ᱞᱟᱹᱴᱩᱣᱟᱜ, ᱢᱟᱱᱮ 10ᱴᱤ ᱜᱟᱱ ᱯᱤᱴᱷᱟᱹ ᱫᱚ ᱤᱥᱤᱱᱚᱜᱼᱟ ᱯᱟᱞᱮᱱᱚᱜ, ᱩᱱᱟᱹᱜ ᱫᱚ ᱵᱟᱵᱚ ᱪᱟᱠᱷᱟᱭᱟ, ᱱᱟᱥᱮᱱᱟᱜ᱾ ᱱᱚᱜᱼᱚᱭ ᱛᱟᱵᱚᱱ ᱟᱹᱰᱤ ᱜᱟᱱ ᱱᱟᱜ ᱠᱤᱱ ᱮᱢ ᱟᱠᱟᱫ ᱞᱤᱧᱟ ᱱᱟᱹᱠᱤᱱ ᱜᱩᱲ᱾ ᱧᱮᱞ ᱫᱟᱲᱮᱭᱟᱜ ᱠᱟᱱ ᱜᱮᱭᱟ ᱯᱮ ᱱᱚᱣᱟ ᱟᱹᱰᱤ ᱜᱟᱱ, ᱛᱚ ᱩᱱᱟᱹᱜ ᱜᱟᱱ ᱫᱚ ᱵᱟᱵᱚ ᱪᱟᱠᱷᱟᱭᱟ, ᱵᱟᱠᱷᱟᱱ ᱢᱟᱫᱟ ᱠᱚ ᱧᱟᱢ ᱩᱛᱟᱹᱨ ᱞᱤᱧᱟ ᱱᱟᱜ᱾ ᱱᱤᱭᱟᱹ ᱱᱤᱱᱟᱹᱜ ᱵᱚ ᱪᱟᱠᱷᱟᱭᱟ, ᱱᱚᱣᱟ ᱠᱟᱹᱡ ᱫᱷᱟᱨᱟ᱾ ᱧᱮᱞ ᱧᱚᱜ ᱯᱮ᱾ ᱪᱮᱫ ᱞᱮᱠᱟ ᱠᱤᱞᱳ? ᱞᱟᱹᱭ ᱧᱚᱜ ᱢᱮ᱾ 35 ᱴᱟᱠᱟ᱾ 65᱾ ᱵᱟᱯᱮ ᱵᱩᱡᱷᱟᱹᱜ ᱠᱟᱱ ᱵᱟᱪᱮ? 65, 35 ᱵᱟᱠᱚ ᱵᱩᱡᱷᱟᱹᱜᱼᱟ᱾ ᱱᱮᱛᱟᱨ ᱡᱟᱹᱥᱛᱤ ᱩᱲᱤᱭᱟᱹ, ᱦᱤᱱᱫᱤ, ᱤᱝᱞᱤᱥ ᱠᱚᱛᱮ ᱠᱚ ᱯᱟᱲᱦᱟᱜᱼᱟ ᱪᱮ᱾ 65 ᱴᱟᱠᱟ ᱠᱤᱞᱳ᱾ ᱱᱚᱣᱟ ᱜᱩᱲ ᱜᱮ ᱢᱮᱱᱟᱜᱼᱟ, ᱟᱨ ᱤᱭᱟᱹ ᱜᱩᱲ ᱫᱚ ᱵᱟᱹᱱᱩᱜᱼᱟ᱾ ᱚᱱᱮ ᱞᱮᱯᱮᱨᱟᱜ ᱠᱚ ᱧᱟᱢᱚᱜ ᱫᱚ ᱩᱱᱫᱤᱱ ᱢᱟ, ᱜᱩᱞᱟᱹᱭᱟᱜ, ᱚᱱᱟ ᱥᱮᱢ ᱜᱮᱭᱟ, 55᱾ ᱟᱨ ᱱᱚᱣᱟ ᱫᱚ ᱱᱟᱜ ᱠᱩᱴᱟᱹᱢ ᱯᱚᱥᱟᱜ, ᱱᱚᱣᱟ ᱫᱚ ᱠᱩᱴᱟᱹᱢ ᱯᱚᱥᱟᱜᱟ᱾ ᱱᱚᱜᱼᱚᱭ ᱱᱚᱝᱠᱟᱱᱟᱜ, ᱱᱚᱣᱟ ᱫᱚ 65᱾ ᱱᱚᱣᱟ ᱫᱚ ᱦᱮᱸ ᱥᱮ? ᱟᱨ ᱡᱟᱦᱟᱸ ᱚᱱᱟ ᱛᱟᱦᱮᱱᱟ ᱠᱤᱞᱳ ᱠᱟᱛᱮᱫ, ᱠᱤᱞᱳ ᱪᱮ ᱛᱤᱱᱟᱹᱜ ᱛᱟᱦᱮᱱᱟ ᱦᱩᱰᱤᱧᱟᱜ ᱫᱚ? ᱛᱤᱱᱟᱹᱜ ᱛᱟᱦᱮᱱᱟ ᱠᱤᱞᱳ? 1 ᱠᱤᱞᱳ ᱛᱟᱦᱮᱱᱟ ᱦᱮᱸ ᱥᱮ? ᱚᱱᱟ ᱫᱚ 55᱾ ᱱᱚᱝᱠᱟ ᱯᱮ ᱧᱮᱞ ᱫᱟᱲᱮᱭᱟᱠᱚ ᱠᱟᱱ ᱜᱮᱭᱟ ᱛᱟᱵᱚᱱ ᱱᱤᱛᱚᱜ ᱛᱟᱵᱚᱱ ᱯᱟᱭᱟᱝ ᱯᱩᱭᱩᱝ ᱟᱨ ᱯᱩᱨᱟᱹ ᱠᱚ ᱦᱟᱛᱟᱣᱮᱫᱼᱟ ᱠᱚ ᱟᱹᱰᱤ ᱜᱩᱲ ᱠᱚ, ᱥᱩᱱᱩᱢ ᱠᱚ, ᱛᱟᱵᱮᱱ ᱠᱚ, ᱮᱢᱟᱱ ᱛᱮᱢᱟᱱᱟᱜ ᱡᱟᱦᱟᱸ ᱛᱤᱱᱟᱹᱜ ᱜᱮ ᱦᱟᱸᱜ ᱛᱟᱵᱚᱱ᱾ ᱠᱚᱨᱮ ᱫᱚ ᱱᱚᱜᱼᱚ ᱱᱚᱝᱠᱟ ᱯᱮᱸᱭᱟᱡᱽ ᱠᱚᱜᱮ, ᱯᱮᱸᱭᱟᱡᱽ ᱠᱚ, ᱟᱹᱞᱩ ᱠᱚ, ᱮᱢᱟᱱ ᱛᱮᱢᱟᱱ᱾ ᱱᱚᱜᱼᱚᱭ ᱱᱚᱣᱟ ᱠᱚᱨᱮ, ᱱᱚᱜᱼᱚᱭ᱾ ᱧᱮᱞ ᱫᱟᱲᱮᱭᱟᱜ ᱠᱟᱱᱟ ᱛᱟᱵᱚᱱ ᱨᱚᱦᱚᱲ ᱦᱟᱹᱠᱩ ᱱᱚᱝᱠᱟ ᱛᱮᱫᱚ ᱯᱩᱨᱟᱹ ᱦᱟᱛᱮ ᱞᱚᱢᱵᱟ ᱫᱷᱟᱹᱵᱤᱡ᱾ ᱦᱟᱱᱛᱮ ᱟᱹᱰᱤ ᱡᱤᱞᱤᱧ, ᱦᱟᱱᱛᱮ ᱨᱚᱦᱚᱲ ᱦᱟᱹᱠᱩ ᱫᱚ ᱚᱱᱠᱟ ᱫᱷᱟᱨᱮ ᱫᱷᱟᱨᱮ ᱛᱮᱫᱚ ᱦᱟᱱᱛᱮ᱾ ᱟᱨ ᱱᱚᱜᱼᱚ ᱱᱚᱣᱟ ᱠᱚᱨᱮ ᱫᱚ ᱫᱟᱹᱛᱟᱹᱱᱤ ᱠᱚ, ᱥᱟᱠᱟᱢ ᱠᱚ, ᱦᱟᱣ ᱠᱚ, ᱮᱢᱟᱱ ᱛᱮᱢᱟᱱ ᱱᱚᱣᱟ ᱠᱚᱨᱮ ᱧᱮᱞ ᱧᱚᱜ ᱠᱚᱢᱟ᱾ ᱱᱚᱜᱼᱚ ᱱᱚᱝᱠᱟ ᱥᱟᱠᱟᱢ ᱠᱚᱫᱚ ᱯᱩᱨᱟᱹ ᱟᱹᱰᱤ ᱪᱮᱦᱨᱟ ᱠᱚ ᱛᱚᱞ ᱴᱷᱤᱠ ᱠᱟᱜᱼᱟ᱾ ᱨᱚᱦᱚᱲ ᱦᱟᱹᱠᱩ ᱠᱚ᱾ ᱰᱟᱝᱨᱟ ᱠᱟᱴᱟ ᱟᱲᱟᱜ ᱱᱚᱣᱟ᱾ ᱱᱚᱜᱼᱚᱭ ᱛᱟᱵᱚᱱ ᱧᱮᱞ ᱯᱮ, ᱱᱚᱣᱟ ᱫᱚ ᱰᱟᱝᱨᱟ ᱠᱟᱴᱟ ᱟᱲᱟᱜ ᱠᱟᱱᱟ ᱛᱟᱵᱚᱱ᱾ ᱧᱮᱞ ᱯᱮ ᱛᱟᱵᱚᱱ ᱵᱟᱹᱞᱴᱤᱱ ᱠᱚ᱾ ᱟᱨ ᱱᱚᱝᱠᱟ ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚ ᱱᱚᱣᱟ ᱠᱟᱹᱨᱦᱟᱹᱭ ᱠᱚ, ᱚᱱᱮ ᱴᱩᱠᱩᱡ ᱠᱚ, ᱪᱮᱞᱟᱝ ᱠᱚ, ᱟᱹᱰᱤ ᱜᱟᱱ ᱜᱮ᱾ ᱱᱚᱜᱼᱚ ᱱᱚᱛᱮ ᱠᱚᱨᱮ ᱦᱚᱸ ᱛᱟᱵᱚᱱ ᱧᱮᱞ ᱧᱟᱢ ᱯᱮ, ᱴᱩᱠᱩᱡ ᱠᱚ ᱯᱩᱨᱟᱹ ᱦᱩᱰᱤᱧ ᱞᱟᱹᱴᱩ ᱵᱟᱨᱚ ᱵᱚᱨᱚᱱ, ᱱᱚᱜᱼᱚ ᱱᱚᱝᱠᱟ ᱥᱟᱭᱤᱡᱽ ᱠᱚᱫᱚ ᱛᱟᱵᱚᱱ ᱚᱱᱠᱟ ᱜᱮ ᱟᱹᱰᱤ ᱞᱮᱠᱟᱱᱟᱜ ᱥᱟᱭᱤᱡᱽ ᱠᱚ᱾ ᱱᱚᱜᱼᱚᱭ ᱱᱚᱝᱠᱟ ᱛᱟᱵᱚᱱ ᱧᱮᱞ ᱪᱚ ᱠᱮᱫ ᱵᱚᱱᱟᱹᱧ ᱱᱚᱣᱟ ᱛᱮᱦᱮᱧᱟᱜ ᱨᱚᱵᱤᱵᱟᱨ ᱱᱚᱣᱟ ᱵᱚᱦᱚᱲᱫᱟ ᱦᱟᱴ ᱛᱟᱵᱚᱱ᱾ ᱱᱚᱜᱼᱚᱭ ᱱᱚᱝᱠᱟ ᱵᱷᱤᱲ ᱠᱚᱫᱚ ᱟᱹᱰᱤ ᱥᱚᱠᱛᱚ ᱜᱮ ᱱᱟᱜ ᱛᱟᱦᱮᱸ ᱞᱮᱱᱟ ᱛᱟᱵᱚᱱ᱾ ᱟᱨ ᱟᱵᱚ ᱢᱟ ᱱᱚᱜᱼᱚᱭ ᱱᱚᱝᱠᱟ ᱟᱹᱰᱤ ᱞᱮᱴ ᱫᱷᱟᱨᱟ ᱜᱮ ᱱᱟᱜ ᱵᱚ ᱦᱮᱡ ᱞᱮᱱᱟ, 4ᱴᱟ ᱯᱚᱨᱮ ᱜᱮ ᱱᱟᱜ ᱛᱟᱵᱚᱱ᱾ ᱟᱨ ᱚᱱᱠᱟ ᱫᱚ ᱱᱟᱜ ᱵᱚ ᱵᱟᱲᱟᱭ ᱧᱟᱢ ᱠᱮᱫᱼᱟ ᱡᱮ ᱱᱟᱜ ᱛᱟᱵᱚᱱ ᱱᱚᱰᱮ ᱫᱚ ᱚᱱᱠᱟ ᱫᱚ ᱵᱷᱤᱲ ᱫᱚ ᱱᱟᱜ ᱛᱟᱦᱮᱸ ᱞᱮᱱᱟ, ᱠᱩᱞᱤ ᱵᱩᱡᱷᱟᱹᱣ ᱠᱟᱛᱮ ᱱᱟᱜ ᱵᱟᱲᱟᱭ ᱧᱟᱢ ᱠᱮᱫᱼᱟ ᱡᱮ ᱵᱷᱤᱲ ᱫᱚ ᱱᱟᱜ ᱛᱟᱦᱮᱸ ᱞᱮᱱᱟ ᱛᱟᱵᱚᱱ 10ᱴᱟ 11ᱴᱟ ᱠᱷᱚᱱ ᱛᱟᱵᱚᱱ 1ᱴᱟ 2ᱴᱟ ᱵᱷᱤᱛᱤᱨ ᱨᱮ᱾ ᱛᱚ ᱤᱱᱟᱹ ᱵᱷᱤᱛᱤᱨ ᱨᱮᱜᱮ ᱛᱟᱵᱚᱱ ᱟᱹᱰᱤ ᱥᱚᱠᱛᱚ ᱫᱚ ᱱᱟᱜ ᱵᱷᱤᱲ ᱛᱟᱵᱚᱱ᱾ ᱯᱟᱨᱟᱵᱽ ᱦᱟᱴ ᱠᱟᱱᱟ, ᱢᱟᱱᱮ ᱫᱚ ᱱᱟᱜ ᱱᱚᱣᱟ ᱥᱟᱠᱨᱟᱛ ᱯᱟᱨᱟᱵᱽ ᱟᱹᱰᱤ ᱥᱚᱠᱛᱚ ᱜᱮ ᱵᱷᱤᱲ᱾ ᱱᱚᱝᱠᱟ ᱛᱟᱵᱚᱱ ᱧᱤᱫᱟᱹ ᱦᱚᱸ ᱱᱟᱜ ᱱᱤᱛᱚᱜ ᱫᱚ ᱟᱹᱰᱤ ᱜᱟᱱ ᱜᱮ ᱧᱤᱫᱟᱹ ᱤᱫᱤ ᱜᱚᱫ ᱮᱱ ᱜᱮᱭᱟ ᱛᱟᱵᱚᱱ᱾ ᱱᱤᱛᱚᱜ ᱫᱚ ᱱᱟᱜ ᱚᱱᱠᱟ ᱫᱚ ᱫᱤᱱ ᱵᱮᱲᱟ ᱦᱟᱴ ᱠᱟᱱᱟ ᱛᱟᱵᱚᱱ, ᱟᱨ ᱟᱵᱚ ᱢᱟ ᱱᱚᱜᱼᱚ ᱱᱚᱝᱠᱟ ᱟᱹᱰᱤ ᱥᱮᱥ ᱫᱷᱟᱨᱟ ᱜᱮ ᱱᱟᱜ ᱵᱚ ᱦᱮᱡ ᱞᱮᱱᱟ, ᱚᱱᱟ ᱤᱫᱤ ᱛᱮ ᱱᱟᱜ ᱛᱟᱵᱚᱱ ᱱᱚᱜᱼᱚ ᱱᱚᱝᱠᱟ ᱜᱮ ᱵᱷᱤᱲ ᱠᱚᱫᱚ ᱛᱟᱦᱮᱸ ᱞᱮᱱᱟ ᱛᱟᱵᱚᱱ᱾ ᱫᱚᱠᱟᱱ ᱵᱟᱡᱟᱨ ᱠᱚᱫᱚ ᱱᱚᱜᱼᱚ ᱱᱚᱝᱠᱟ ᱜᱮ ᱱᱟᱜ ᱠᱚ ᱟᱹᱜᱩ ᱥᱮᱴᱮᱨ ᱞᱟᱜᱼᱟ, ᱠᱤᱨᱤᱧ ᱟᱹᱠᱷᱨᱤᱧ ᱠᱚᱫᱚ ᱱᱚᱜᱼᱚ ᱱᱚᱝᱠᱟᱱᱟᱜ ᱤᱧ ᱫᱮᱠᱷᱟᱣᱟᱫ ᱵᱚᱱ ᱜᱮᱭᱟ᱾ ᱚᱱᱮ ᱚᱱᱠᱟ ᱟᱹᱰᱤ ᱥᱚᱠᱛᱚ ᱜᱮ ᱱᱟᱜ ᱛᱟᱵᱚᱱ ᱚᱱᱠᱟ ᱫᱚ ᱡᱟᱦᱟᱸ ᱨᱮ ᱛᱟᱵᱚᱱ ᱦᱟᱴ ᱦᱩᱭᱩᱜᱼᱟ, ᱡᱟᱦᱟᱸ ᱨᱮ ᱛᱟᱵᱚᱱ ᱠᱤᱨᱤᱧ ᱟᱹᱠᱷᱨᱤᱧ ᱥᱟᱢᱟᱱ ᱠᱚ ᱱᱟᱜ ᱠᱚ ᱟᱹᱜᱩᱭᱟ, ᱛᱚ ᱚᱸᱰᱮ ᱫᱚ ᱚᱱᱠᱟ ᱫᱚ ᱱᱟᱜ ᱛᱟᱵᱚᱱ ᱵᱟᱝ ᱠᱚ ᱥᱟᱦᱚᱵ ᱞᱟᱜᱼᱟ᱾ ᱤᱭᱟᱹ ᱱᱟᱜ ᱛᱟᱵᱚᱱ ᱡᱟᱦᱟᱸ ᱱᱚᱣᱟ ᱢᱮᱱ ᱨᱳᱰ ᱢᱮᱱᱟᱜ ᱟᱠᱟᱫ, ᱚᱱᱟ ᱢᱮᱱ ᱨᱳᱰ ᱫᱷᱟᱨᱮ ᱫᱷᱟᱨᱮ ᱠᱚᱛᱮ ᱱᱟᱜ ᱠᱚ ᱫᱚᱠᱟᱱ ᱞᱟᱜᱼᱟ ᱛᱟᱵᱚᱱ᱾ ᱟᱨ ᱠᱤᱨᱤᱧ ᱦᱚᱲ ᱠᱚᱦᱚᱸ ᱛᱟᱵᱚᱱ ᱚᱱᱟ ᱠᱚᱨᱮ ᱟᱹᱰᱤ ᱥᱚᱠᱛᱚ ᱜᱮ ᱱᱟᱜ ᱠᱚ ᱦᱟᱛᱟᱣ ᱵᱟᱲᱟ ᱠᱮᱫ ᱜᱮᱭᱟ ᱛᱟᱵᱚᱱ, ᱚᱱᱟ ᱠᱚᱧ ᱞᱟᱹᱭ ᱥᱟᱰᱮ ᱟᱸᱡᱚᱢᱟᱫ ᱵᱚᱱᱟ᱾ ᱛᱚ ᱴᱷᱤᱠ ᱜᱮᱭᱟ, ᱱᱚᱜᱼᱚ ᱱᱚᱝᱠᱟ ᱫᱮᱠᱷᱟᱣᱟᱫ ᱵᱚᱱᱟᱹᱧ ᱱᱚᱣᱟ ᱛᱮᱦᱮᱧ ᱱᱚᱣᱟ ᱨᱚᱵᱤᱵᱟᱨ ᱱᱚᱣᱟ ᱡᱟᱦᱟᱸ ᱛᱟᱵᱚᱱ ᱵᱚᱦᱚᱲᱫᱟ ᱦᱟᱴ, ᱱᱚᱜᱼᱚ ᱱᱚᱝᱠᱟ ᱵᱷᱤᱲ ᱠᱚ ᱛᱟᱦᱮᱸ ᱞᱮᱱᱟ, ᱟᱹᱰᱤ ᱱᱟᱯᱟᱭ, ᱟᱹᱰᱤ ᱵᱮᱥ ᱜᱮ ᱱᱟᱜ ᱛᱟᱵᱚᱱ ᱦᱩᱭ ᱥᱟᱹᱛ ᱮᱱᱟ᱾ ᱱᱚᱜᱼᱚ ᱱᱚᱝᱠᱟ ᱫᱮᱠᱷᱟᱣᱟᱫ ᱵᱚᱱᱟᱹᱧ᱾ ᱛᱚ ᱴᱷᱤᱠ ᱜᱮᱭᱟ, ᱵᱷᱤᱰᱤᱭᱳ ᱠᱚᱯᱮ ᱠᱩᱥᱤᱭᱟᱫᱟ ᱠᱷᱟᱱ ᱫᱚ ᱞᱟᱭᱤᱠ ᱥᱮᱭᱟᱨ ᱛᱟᱵᱚᱱ ᱯᱮ, ᱟᱨ ᱡᱟᱦᱟᱸᱭ ᱠᱷᱚᱱᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱟᱵᱚᱣᱟᱜ ᱪᱮᱱᱮᱞ ᱥᱟᱵᱥᱠᱨᱟᱭᱤᱵ ᱯᱮ, ᱱᱚᱝᱠᱟ ᱜᱮ ᱟᱨᱦᱚᱸ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾